ᱡᱚᱦᱟᱨ ᱜᱮ ᱡᱚᱛᱚ ᱠᱚ, ᱤᱧ ᱚᱨᱩᱱᱟ ᱟᱯᱮ ᱠᱚᱧ ᱥᱣᱟᱜᱚᱛᱮᱫ ᱯᱮᱭᱟ ᱟᱨ ᱢᱤᱫᱴᱮᱡ ᱱᱟᱣᱟ ᱵᱷᱤᱰᱤᱭᱳ ᱨᱮ᱾ ᱛᱚ ᱱᱤᱛᱚᱜ ᱫᱚ ᱥᱮᱛᱟᱜ ᱥᱮᱛᱟᱜ ᱨᱮᱱᱟᱜ ᱥᱚᱢᱚᱭ ᱦᱩᱭᱩᱜ ᱠᱟᱱᱟ ᱟᱨ ᱤᱧ ᱫᱚ ᱱᱚᱰᱮ ᱥᱟᱯᱲᱟᱣ ᱠᱟᱛᱮᱧ ᱴᱷᱤᱠ ᱟᱠᱟᱱᱟ᱾ ᱟᱨ ᱱᱤᱛᱚᱜ ᱫᱚ ᱛᱷᱚᱲᱟ ᱜᱟᱱᱤᱧ ᱱᱟᱥᱛᱟᱜ ᱠᱟᱱᱟ᱾ ᱱᱟᱥᱛᱟ ᱨᱮᱫᱚ ᱱᱚᱣᱟ ᱪᱟᱰᱚ ᱫᱟᱠᱟᱧ ᱡᱚᱢ ᱮᱫᱟ, ᱪᱮᱫᱟᱜ ᱡᱮ ᱱᱤᱛᱚᱜ ᱵᱟᱦᱨᱮ ᱛᱮ ᱦᱟᱸᱜ ᱤᱧ ᱪᱟᱞᱟᱜᱼᱟ ᱟᱨ ᱱᱮᱛᱟᱨ ᱫᱚ ᱥᱤᱛᱩᱝ ᱫᱤᱱ ᱠᱟᱱᱟ ᱛᱚ, ᱛᱚ ᱢᱤᱫ ᱜᱷᱟᱹᱲᱤ ᱛᱮ ᱞᱩ ᱠᱚ ᱟᱨ ᱥᱤᱛᱩᱝ ᱠᱚ ᱥᱟᱥᱟᱜ ᱠᱟᱱᱟ᱾ ᱚᱱᱟ ᱤᱭᱟᱹᱛᱮ ᱵᱟᱦᱨᱮ ᱩᱰᱩᱠᱚᱜ ᱞᱟᱦᱟᱨᱮ ᱞᱟᱡ ᱨᱮ ᱡᱟᱦᱟᱱᱟᱜ ᱡᱚᱢ ᱡᱟᱹᱨᱩᱲ ᱠᱟᱱ ᱜᱮᱭᱟ, ᱛᱚ ᱚᱱᱟᱛᱮ ᱪᱟᱰᱚ ᱫᱟᱠᱟᱧ ᱡᱚᱢ ᱮᱫᱟ᱾ ᱱᱚᱣᱟᱛᱮ ᱞᱟᱡ ᱫᱚ ᱴᱷᱟᱱᱰᱟ ᱛᱟᱦᱮᱱ ᱛᱤᱧᱟᱹ᱾ ᱛᱚ ᱱᱚᱜᱼᱚᱭ ᱱᱚᱛᱮ ᱤᱧᱟᱹᱜ ᱞᱟᱧᱪ ᱫᱚ ᱯᱮᱠ ᱠᱟᱱᱟ, ᱫᱟᱜ ᱠᱚᱦᱚᱸ ᱯᱩᱨᱟᱹ ᱮᱠᱫᱚᱢ ᱨᱮᱰᱤ ᱟᱠᱟᱫ ᱛᱤᱧᱟᱹᱧ᱾ ᱛᱚ ᱱᱚᱣᱟ ᱫᱚ ᱱᱤᱛᱚᱜ ᱵᱮᱜᱽ ᱨᱤᱧ ᱵᱷᱚᱨᱟᱣᱟ, ᱤᱥᱠᱮ ᱵᱟᱫ ᱤᱧ ᱫᱚ ᱠᱚᱢᱯᱞᱤᱴ ᱨᱮᱰᱤ ᱜᱤᱭᱟᱹᱧ ᱟᱨ ᱱᱤᱛᱚᱜ ᱫᱚ ᱥᱤᱫᱷᱟᱹᱧ ᱪᱟᱞᱟᱜᱼᱟ ᱥᱠᱩᱞ ᱛᱮ᱾ ᱟᱨ ᱱᱚᱣᱟ ᱫᱚ ᱠᱟᱱᱟ ᱥᱮᱛᱟᱜ ᱥᱮᱛᱟᱜ ᱨᱮᱱᱟᱜ ᱟᱛᱳ ᱨᱮᱱᱟᱜ ᱛᱷᱚᱲᱮ ᱜᱟᱱ ᱱᱟᱡᱟᱨᱟ᱾ ᱟᱨ ᱥᱮᱛᱟᱜ ᱥᱮᱛᱟᱜ ᱨᱮ ᱞᱟᱜᱽᱵᱷᱟᱜᱽ 6 ᱵᱟᱡᱮ ᱨᱮᱱᱟᱜ ᱴᱟᱭᱤᱢ ᱦᱩᱭᱩᱜ ᱠᱟᱱᱟ ᱟᱨ ᱤᱱᱟᱹᱜ ᱢᱚᱡᱽ ᱧᱮᱞᱚᱜᱼᱟ ᱵᱟᱝ, ᱡᱟᱵ ᱥᱩᱨᱚᱡᱽ ᱯᱟᱦᱞᱤ ᱠᱤᱨᱚᱱ ᱦᱤᱡᱩᱜᱼᱟ ᱩᱱᱨᱮ᱾ ᱛᱚ ᱚᱱᱟᱜᱮ ᱟᱯᱮ ᱛᱷᱚᱲᱮ ᱜᱟᱱ ᱟᱯᱮ ᱥᱟᱶᱛᱮᱧ ᱥᱮᱭᱟᱨ ᱮᱫᱟ᱾ ᱛᱚ ᱱᱚᱣᱟ ᱫᱚ ᱟᱞᱮ ᱟᱛᱳ ᱨᱮᱱᱟᱜ ᱱᱟᱡᱟᱨᱟ ᱠᱟᱱᱟ᱾ ᱟᱨ ᱱᱤᱛᱚᱜ ᱜᱮ ᱪᱟᱸᱫᱚ ᱦᱚᱸᱭ ᱨᱟᱠᱟᱵ ᱟᱠᱟᱱᱟ᱾ ᱛᱚ ᱱᱚᱜᱼᱚᱭ ᱱᱚᱝᱠᱟ᱾ ᱟᱨ ᱱᱟᱣᱟ ᱱᱟᱣᱟ ᱥᱟᱠᱟᱢ ᱠᱚ ᱥᱟᱜᱮᱱ ᱟᱠᱟᱱᱟ ᱛᱚ, ᱟᱨ ᱚᱱᱟ ᱱᱟᱣᱟ ᱥᱟᱠᱟᱢ ᱨᱮ ᱡᱟᱵ ᱚᱱᱟ ᱥᱩᱨᱚᱡᱽ ᱨᱮᱱᱟᱜ ᱨᱳᱥᱱᱤ ᱦᱤᱡᱩᱜᱼᱟ ᱛᱚ ᱤᱱᱟᱹᱜ ᱢᱚᱥᱛ ᱧᱮᱞᱚᱜ ᱠᱟᱱᱟ ᱵᱟᱝ᱾ ᱟᱨ ᱱᱚᱛᱮ ᱫᱚ ᱢᱩᱨᱩᱫ ᱵᱟᱦᱟ ᱠᱚ ᱧᱩᱨᱦᱟᱹ ᱵᱟᱲᱟᱣ ᱠᱟᱱᱟ, ᱟᱹᱰᱤ ᱢᱚᱡᱽ ᱧᱮᱞᱚᱜ ᱠᱟᱱᱟ᱾ ᱢᱮᱱᱠᱷᱟᱱ ᱵᱷᱤᱰᱤᱭᱳ ᱨᱮᱫᱚ ᱩᱱᱟᱹᱜ ᱢᱚᱡᱽ ᱵᱟᱝ ᱧᱮᱞᱚᱜ ᱠᱟᱱᱟ᱾ ᱛᱚ ᱚᱱᱟᱜᱮ ᱟᱯᱮ ᱠᱚ ᱥᱟᱶᱛᱮ ᱟᱞᱮ ᱟᱛᱳ ᱨᱮᱱᱟᱜ ᱱᱟᱡᱟᱨᱟᱧ ᱥᱮᱭᱟᱨ ᱮᱫᱟ᱾ ᱛᱚ ᱱᱚᱣᱟ ᱱᱟᱡᱟᱨᱟ ᱛᱷᱚᱲᱮ ᱜᱟᱱ ᱦᱚᱸᱯᱮ ᱠᱩᱥᱤᱭᱟᱜ ᱠᱟᱱ ᱠᱷᱟᱡ ᱵᱷᱤᱰᱤᱭᱳ ᱫᱚ ᱞᱟᱭᱤᱠ ᱠᱟᱜ ᱯᱮ, ᱥᱮᱭᱟᱨ ᱠᱟᱜ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱠᱚᱦᱚᱸ ᱥᱟᱵᱥᱠᱨᱟᱭᱤᱵ ᱠᱟᱜ ᱯᱮ᱾ ᱟᱨ ᱱᱤᱛᱚᱜ ᱫᱚ ᱱᱚᱣᱟ ᱠᱟᱱᱴᱷᱟᱲ ᱫᱟᱨᱮ ᱠᱚ ᱟᱹᱰᱤ ᱠᱚᱢ ᱜᱮ ᱠᱟᱱᱴᱷᱟᱲ ᱱᱤᱭᱟᱹ ᱫᱚᱢ ᱫᱚ ᱡᱚ ᱠᱟᱱᱟ᱾ ᱟᱨ ᱱᱤᱛ ᱦᱟᱹᱵᱤᱡ ᱢᱟᱛᱠᱚᱢ ᱠᱚᱫᱚ ᱧᱩᱨᱩᱜ ᱠᱟᱱ ᱜᱮᱭᱟ᱾ ᱛᱚ ᱱᱩᱠᱤᱱ, ᱱᱚᱣᱟ ᱫᱚ ᱟᱞᱮ ᱜᱩᱛᱤᱭᱟᱹ ᱠᱚᱣᱟᱜ ᱢᱟᱛᱠᱚᱢ ᱠᱟᱱ ᱜᱮᱭᱟ᱾ ᱛᱚ ᱟᱞᱮ ᱫᱚ ᱢᱟᱛᱠᱚᱢ ᱫᱚ ᱵᱟᱝ, ᱤᱱᱟᱹᱜ ᱡᱟᱹᱥᱛᱤ ᱫᱚ ᱵᱟᱞᱮ ᱦᱟᱞᱟᱝᱟ᱾ ᱛᱚ ᱟᱞᱮ ᱴᱷᱮᱡ ᱴᱟᱭᱤᱢ ᱜᱮ ᱵᱟᱝ ᱛᱟᱦᱮᱱᱟ ᱚᱱᱟ ᱤᱭᱟᱹᱛᱮ᱾ ᱟᱫᱚ ᱱᱚᱰᱮ ᱵᱟᱨᱭᱟ ᱫᱟᱠᱟ ᱵᱟ ᱫᱟᱠᱟ ᱟᱭᱳ ᱠᱤᱱ ᱦᱟᱞᱟᱝ ᱫᱟ ᱢᱟᱛᱠᱚᱢ ᱠᱚ᱾ ᱥᱤᱛᱩᱝ ᱤᱭᱟᱹᱛᱮ ᱚᱠᱚᱭ ᱦᱚᱸ ᱵᱟᱠᱚ ᱧᱮᱞᱚᱜ ᱠᱟᱱᱟ ᱛᱟᱭᱱᱚᱢ ᱥᱮᱫ, ᱯᱩᱨᱟᱹ ᱨᱳᱰ ᱠᱷᱟᱹᱞᱤ ᱜᱮᱭᱟ᱾ ᱟᱨ ᱦᱚᱭ ᱦᱚᱸ ᱛᱮᱦᱮᱧ ᱫᱚ ᱩᱱᱟᱹᱜ ᱫᱚ ᱵᱟᱭ ᱦᱚᱭ ᱫᱟ, ᱢᱮᱱᱠᱷᱟᱱ ᱡᱟᱦᱟᱸ ᱛᱤ ᱨᱮᱜᱮ ᱦᱚᱭ ᱫᱟᱭ ᱵᱟᱝ, ᱟᱹᱰᱤ ᱪᱟᱨᱟᱴᱮ ᱦᱚᱭ ᱫᱟ᱾ ᱟᱨ ᱥᱤᱛᱩᱝ ᱢᱟᱛᱚ ᱫᱩᱱᱤᱭᱟᱹ ᱵᱷᱳᱨ ᱨᱮᱱᱟᱜ ᱥᱤᱛᱩᱝ ᱠᱟᱱᱟ ᱟᱨ ᱩᱫᱽᱜᱟᱹᱨ ᱦᱚᱸ ᱩᱫᱽᱜᱟᱹᱨ ᱠᱟᱱᱟ᱾ ᱟᱨ ᱯᱩᱨᱟᱹ ᱴᱷᱟᱢᱟᱭ ᱴᱷᱩᱠᱩᱭ ᱥᱟᱢᱟᱱᱤᱧ ᱥᱟᱵ ᱟᱠᱟᱫᱟ᱾ ᱟᱨ ᱱᱚᱛᱮ ᱦᱮᱱᱟᱜ ᱛᱤᱧᱟᱹ ᱡᱷᱚᱞᱟ, ᱡᱷᱚᱞᱟ ᱨᱮ ᱦᱮᱱᱟᱜᱼᱟ ᱥᱚᱵᱽᱡᱤ, ᱟᱨᱦᱚᱸ ᱩᱯᱚᱨ ᱠᱷᱚᱡ ᱦᱮᱱᱟᱜᱼᱟ ᱪᱷᱟᱛᱟ᱾ ᱟᱨ ᱥᱚᱵᱽᱡᱤ ᱫᱚ ᱵᱟᱝ, ᱦᱚᱞᱟ ᱫᱚ ᱱᱚᱛᱮ, ᱢᱚᱛᱞᱚᱵ, ᱡᱟᱦᱟᱸ ᱨᱮ ᱟᱞᱮ ᱞᱮ ᱛᱟᱦᱮᱱ ᱠᱟᱱ, ᱚᱱᱛᱮ ᱫᱚ ᱥᱮ ᱤᱭᱟᱹ ᱞᱟᱜᱟᱣ ᱠᱟᱱ ᱛᱟᱦᱮᱱᱟ, ᱥᱚᱵᱽᱡᱤ ᱨᱮᱱᱟᱜ ᱦᱚᱲᱛᱟᱞ ᱞᱟᱜᱟᱣ ᱠᱟᱱ ᱛᱟᱦᱮᱱᱟ᱾ ᱢᱚᱛᱞᱚᱵ, ᱦᱚᱞᱟ ᱫᱚ ᱥᱚᱵᱽᱡᱤ ᱛᱷᱚᱲᱮ ᱜᱟᱱ ᱜᱮ, ᱛᱷᱚᱲᱮ ᱜᱟᱱ ᱦᱚᱸ ᱵᱟᱝ ᱧᱟᱢ ᱞᱮᱱᱟ᱾ ᱛᱚ ᱛᱤᱦᱤᱧ ᱤᱧ ᱥᱚᱪᱟᱣ ᱠᱮᱫᱟ ᱠᱤ ᱟᱜᱟᱨ ᱛᱤᱦᱤᱧ ᱦᱚᱸ ᱦᱚᱲᱛᱟᱞ ᱠᱟᱱ ᱠᱷᱟᱱ, ᱯᱷᱤᱨ ᱟᱨᱦᱚᱸ ᱪᱮᱫ ᱥᱚᱵᱽᱡᱤᱢ ᱡᱚᱢ ᱵᱟᱲᱟᱭᱟ, ᱛᱤᱱᱟᱹᱜ ᱟᱹᱞᱩ ᱫᱚ ᱨᱳᱡᱽ ᱦᱤᱞᱳᱜ ᱮᱢ ᱡᱚᱢᱟ? ᱚᱱᱟ ᱤᱭᱟᱹᱛᱮ ᱛᱷᱚᱲᱮ ᱜᱟᱱ ᱥᱚᱵᱽᱡᱤ ᱦᱚᱸᱧ ᱦᱟᱛᱟᱣ ᱠᱮᱫᱟ᱾ ᱟᱨ ᱱᱤᱛᱚᱜ ᱛᱟᱞᱟ ᱥᱤᱛᱩᱝ ᱵᱟᱝ, ᱥᱚᱵᱽᱡᱤ ᱠᱚᱦᱚᱸ ᱤᱱᱟᱹᱜ ᱫᱚ ᱵᱟᱠᱚ ᱦᱟᱴ ᱠᱟᱜ ᱛᱟᱦᱮᱱᱟ᱾ ᱥᱚᱵᱽᱡᱤ ᱫᱚᱠᱚ ᱦᱟᱴ ᱠᱟᱜ ᱛᱟᱦᱮᱱ ᱜᱮᱭᱟ, ᱟᱫᱚ ᱩᱱᱠᱩ ᱟᱹᱠᱷᱨᱤᱧ ᱠᱚ ᱵᱟᱠᱚ ᱛᱟᱦᱮᱸ ᱠᱟᱱᱟ, ᱡᱚᱛᱚ ᱵᱚᱱᱫ ᱠᱟᱛᱮ ᱫᱚᱠᱟᱱ ᱠᱚ ᱪᱟᱞᱟᱣ ᱟᱠᱟᱱ ᱛᱟᱦᱮᱸᱜᱼᱟ᱾ ᱤᱱᱟᱹᱜ ᱞᱚᱞᱚ ᱥᱤᱛᱩᱝ ᱨᱮᱫᱚ ᱚᱠᱚᱭ ᱫᱩᱲᱩᱵ ᱠᱚᱜᱼᱟ? ᱟᱨ ᱦᱟᱛᱟᱣ ᱵᱟᱞᱟ ᱦᱚᱲ ᱦᱚᱸ ᱤᱱᱟᱹᱜ ᱵᱟᱠᱚ ᱦᱮᱡ ᱵᱟᱲᱟᱜᱼᱟ ᱛᱚ, ᱚᱱᱟ ᱤᱭᱟᱹᱛᱮ᱾ ᱛᱚ ᱛᱷᱚᱲᱮ ᱜᱟᱱ ᱠᱚ ᱛᱟᱦᱮᱸ ᱠᱟᱱᱟ, ᱚᱱᱟ ᱨᱮᱜᱮᱧ ᱦᱟᱛᱟᱣ ᱠᱮᱫᱟ᱾ ᱟᱨ ᱱᱩᱠᱩ ᱦᱚᱸ ᱯᱩᱨᱟᱹ ᱠᱚ ᱫᱟᱢ ᱫᱟ᱾ ᱢᱤᱫᱴᱮᱱ ᱤᱭᱟᱹᱧ ᱦᱟᱛᱟᱣ ᱠᱟᱫᱟ, ᱞᱚᱣᱠᱤ, ᱚᱱᱟᱜᱮ ᱮᱠᱫᱚᱢ 40 ᱨᱩᱯᱤᱭᱟ, ᱟᱹᱰᱤ ᱢᱮᱦᱮᱝᱜᱟ ᱥᱚᱵᱽᱡᱤ᱾ ᱟᱨ ᱵᱚᱲᱚᱧ ᱦᱟᱛᱟᱣ ᱠᱟᱫᱟ, ᱛᱚ ᱚᱱᱟ 60 ᱨᱩᱯᱤᱭᱟ ᱠᱤᱞᱳ᱾ ᱛᱚ ᱤᱱᱟᱹᱜ ᱢᱮᱦᱮᱝᱜᱟ ᱥᱚᱵᱽᱡᱤ ᱫᱚ ᱚᱠᱚᱭ ᱡᱚᱢᱟ? ᱮᱱ ᱨᱮᱦᱚᱸ ᱢᱚᱡᱽᱵᱩᱨᱤ ᱨᱮᱫᱚ ᱡᱚᱢ ᱦᱩᱭᱩᱜ ᱠᱟᱱ ᱜᱮᱭᱟ᱾ ᱱᱤᱭᱟᱹ ᱜᱮ ᱟᱛᱳ ᱫᱤᱥᱚᱢ ᱨᱮᱫᱚ ᱵᱟᱝ, ᱯᱩᱨᱟᱹ ᱥᱚᱥᱛᱟ ᱧᱟᱢᱚᱜᱼᱟ ᱟᱨ ᱚᱸᱰᱮ ᱥᱚᱵᱽᱡᱤ ᱨᱮᱱᱟᱜ ᱫᱚᱨᱠᱟᱨ ᱜᱮ ᱵᱟᱝ ᱯᱟᱲᱟᱜᱼᱟ᱾ ᱛᱚ ᱟᱛᱳ ᱨᱮᱫᱚ ᱡᱟᱦᱟᱱᱟᱜ ᱜᱮᱢ ᱧᱟᱢ ᱠᱮᱫᱟ, ᱡᱚᱢ ᱠᱮᱫᱟᱢ᱾ ᱥᱠᱩᱞ ᱠᱷᱚᱡ ᱦᱮᱡ ᱠᱟᱛᱮ ᱯᱩᱨᱟᱹ ᱡᱟᱹᱯᱤᱫ ᱵᱟᱲᱟ ᱦᱩᱭᱱᱟ ᱮᱠᱫᱚᱢ 6 ᱵᱟᱡᱮ ᱦᱟᱹᱵᱤᱡ᱾ ᱩᱥᱠᱮ ᱵᱟᱫ ᱯᱷᱤᱨ ᱵᱮᱨᱮᱫ ᱠᱟᱛᱮ ᱛᱷᱟᱹᱨᱤ ᱵᱟᱹᱴᱤ ᱥᱟᱯᱷᱟ ᱠᱚ ᱦᱩᱭᱱᱟ, ᱪᱟᱭ ᱠᱚ ᱧᱩ ᱵᱟᱲᱟ ᱦᱩᱭᱱᱟ᱾ ᱟᱨ ᱱᱤᱛᱚᱜ ᱫᱚ ᱞᱟᱜᱽᱵᱷᱟᱜᱽ 8 ᱵᱟᱡᱮᱜ ᱠᱟᱱᱟ ᱧᱤᱫᱟᱹ ᱨᱮᱱᱟᱜ᱾ ᱛᱚ ᱠᱮᱫᱳᱜ ᱞᱟᱹᱜᱤᱫ ᱤᱧ ᱱᱚᱸᱰᱮᱧ ᱵᱮᱱᱟᱣ ᱮᱫᱟ᱾ ᱛᱚ ᱠᱮᱫᱳᱜ ᱨᱮᱫᱚ ᱛᱮᱦᱮᱧᱟᱜ ᱫᱚ ᱵᱮᱱᱟᱜ ᱠᱟᱱᱟ ᱱᱚᱣᱟ ᱞᱚᱣᱠᱤ, ᱠᱟᱫᱫᱩ ᱨᱮᱱᱟᱜ ᱥᱚᱵᱽᱡᱤ ᱟᱨ ᱥᱟᱶᱛᱮ ᱦᱟᱸᱜ ᱵᱮᱱᱟᱜᱼᱟ ᱯᱤᱴᱷᱟᱹ᱾ ᱛᱚ ᱟᱯᱮ ᱪᱮᱫ ᱠᱚᱯᱮ ᱤᱥᱤᱱ ᱫᱟ, ᱟᱯᱮ ᱦᱚᱸ ᱠᱚᱢᱮᱱᱴ ᱠᱟᱛᱮ ᱞᱟᱹᱭ ᱯᱮ᱾ ᱟᱨ ᱟᱞᱮ ᱫᱚ ᱱᱚᱜᱼᱚᱭ ᱱᱚᱝᱠᱟ ᱜᱮᱞᱮ ᱛᱮᱦᱮᱧ ᱫᱚᱞᱮ ᱤᱥᱤᱱ ᱫᱟ, ᱪᱮᱫᱟᱜ ᱡᱮ ᱥᱚᱵᱽᱡᱤ ᱠᱚᱣᱟᱜ ᱦᱚᱲᱛᱟᱞ ᱞᱟᱜᱟᱣ ᱠᱟᱱᱟ ᱛᱚ᱾ ᱛᱚ ᱞᱟᱹᱭᱟᱫ ᱯᱮ ᱛᱟᱦᱮᱸᱫ ᱜᱤᱭᱟᱹᱧ, ᱪᱮᱫᱟᱜ ᱡᱮ ᱥᱚᱵᱽᱡᱤ ᱵᱟᱞᱟ ᱠᱚ ᱪᱮᱫ ᱞᱮᱠᱟ ᱟᱠᱟᱫ ᱠᱚᱣᱟ ᱛᱚ, ᱠᱤ ᱮᱠ ᱴᱟᱭᱤᱢ ᱠᱚ ᱮᱢ ᱟᱠᱟᱫ ᱠᱚᱣᱟ, ᱥᱮᱛᱟᱜ 7 ᱵᱟᱡᱮ ᱠᱷᱚᱱ 9 ᱵᱟᱡᱮ ᱦᱟᱹᱵᱤᱡ, ᱟᱨ ᱟᱹᱭᱩᱵ ᱥᱮᱫ ᱦᱚᱸ 7 ᱵᱟᱡᱮ ᱠᱷᱚᱱ 9 ᱵᱟᱡᱮ ᱦᱟᱹᱵᱤᱡ᱾ ᱛᱚ ᱚᱱᱠᱟ ᱨᱮ ᱩᱱᱠᱩ ᱫᱚ ᱜᱷᱟᱴᱟ ᱜᱮᱠᱚ ᱵᱩᱡᱷᱟᱹᱣ ᱮᱫᱟ᱾ ᱚᱱᱟ ᱤᱭᱟᱹᱛᱮ ᱯᱩᱨᱟᱹ ᱦᱚᱲᱛᱟᱞ ᱠᱚ ᱞᱟᱜᱟᱣ ᱠᱟᱫᱟ᱾ ᱱᱤᱭᱟᱹ ᱟᱥᱯᱟᱥ ᱠᱚᱨᱮ ᱥᱚᱵᱽᱡᱤ ᱠᱚ ᱵᱟᱝ ᱧᱟᱢᱚᱜ ᱠᱟᱱᱟ᱾ ᱚᱱᱟ ᱤᱭᱟᱹᱛᱮ ᱥᱟᱺᱜᱤᱧ ᱠᱷᱚᱱ ᱥᱚᱵᱽᱡᱤ ᱟᱹᱜᱩ ᱦᱩᱭᱩᱜ ᱠᱟᱱᱟ᱾ ᱟᱨ ᱥᱟᱺᱜᱤᱧ ᱠᱷᱚᱱ ᱢᱟ ᱟᱹᱜᱩ ᱦᱩᱭᱩᱜ ᱠᱟᱱ ᱜᱮ, ᱟᱨ ᱛᱤᱠᱤᱱ ᱥᱮᱫ ᱫᱚ ᱵᱟᱝ, ᱤᱱᱟᱹᱜ ᱥᱚᱵᱽᱡᱤ ᱠᱚ ᱵᱟᱝ ᱧᱟᱢ ᱜᱚᱫᱚᱜᱼᱟ᱾ ᱟᱨ ᱡᱚᱛᱚ ᱮᱱᱛᱮᱫ ᱵᱚᱱᱫ ᱠᱟᱛᱮᱫ ᱩᱱᱠᱩ ᱦᱚᱸ ᱛᱟᱞᱟᱝ ᱥᱤᱛᱩᱝ ᱨᱮᱫᱚ ᱚᱠᱚᱭ ᱫᱩᱲᱩᱵ ᱠᱚᱜᱼᱟ, ᱚᱱᱟᱛᱮ ᱩᱱᱠᱩ ᱦᱚᱸᱠᱚ ᱪᱟᱞᱟᱜᱼᱟ᱾ ᱛᱚ ᱟᱨ ᱥᱤᱛᱩᱝ ᱨᱮ ᱛᱤᱱᱟᱹᱜ ᱤᱧ ᱧᱟᱢ ᱠᱮᱫᱟ, ᱤᱱᱟᱹᱜ ᱥᱚᱵᱽᱡᱤ ᱜᱤᱧ ᱟᱹᱜᱩ ᱞᱮᱫᱟ᱾ ᱛᱚ ᱱᱚᱣᱟ ᱢᱤᱫᱴᱮᱡ ᱠᱟᱫᱫᱩ ᱜᱤᱧ ᱧᱟᱢ ᱠᱟᱫ ᱛᱟᱦᱮᱸᱫ, ᱚᱱᱟᱜᱤᱧ ᱦᱟᱞᱟᱝ ᱠᱮᱫᱟ ᱟᱨᱤᱧ ᱦᱮᱡ ᱮᱱᱟ᱾ ᱛᱚ ᱱᱤᱛᱚᱜ ᱫᱚ ᱯᱷᱚᱴᱟᱯᱷᱚᱴ ᱛᱮ ᱯᱤᱴᱷᱟᱹᱧ ᱵᱮᱱᱟᱣ ᱜᱚᱫᱟ, ᱢᱤᱫ ᱥᱟᱭᱤᱰ ᱨᱮᱫᱚ ᱥᱚᱵᱽᱡᱤ ᱤᱥᱤᱱᱚᱜᱼᱟ᱾ ᱟᱨ ᱵᱟᱥ ᱯᱤᱴᱷᱟᱹᱧ ᱵᱮᱱᱟᱣᱟ, ᱵᱟᱥ ᱤᱧᱟᱹᱜ ᱱᱤᱭᱟᱹ, ᱢᱚᱛᱞᱚᱵ ᱛᱮᱦᱮᱧᱟᱜ ᱤᱭᱟᱹ ᱫᱚ ᱦᱩᱭᱮᱱ ᱛᱤᱧᱟᱹ, ᱛᱮᱦᱮᱧᱟᱜ ᱠᱟᱹᱢᱤ ᱫᱚ ᱯᱩᱨᱟᱹᱣᱱᱟ ᱤᱱᱟᱹᱜ ᱜᱮ᱾ ᱟᱨ ᱱᱚᱣᱟ ᱯᱤᱴᱷᱟᱹ ᱵᱮᱱᱟᱣ ᱜᱮ᱾ ᱟᱨ ᱱᱮᱛᱟᱨ ᱩᱫᱽᱜᱟᱹᱨ ᱫᱤᱱ ᱵᱟᱝ ᱯᱤᱴᱷᱟᱹ ᱵᱮᱱᱟᱣ ᱨᱮ ᱤᱱᱟᱹᱜ ᱢᱩᱥᱠᱤᱞ ᱵᱩᱡᱷᱟᱹᱜᱼᱟ ᱵᱟᱝ, ᱟᱨ ᱫᱤᱱ ᱵᱷᱳᱨ ᱥᱮᱸᱜᱮᱞ ᱴᱷᱮᱡ ᱛᱤᱸᱜᱩ ᱠᱚᱜ ᱫᱚ ᱯᱩᱨᱟᱹ ᱩᱫᱽᱜᱟᱹᱨᱟ᱾ ᱛᱚ ᱩᱥᱟᱹᱨᱟ ᱩᱥᱟᱹᱨᱟ ᱯᱤᱴᱷᱟᱹᱧ ᱵᱮᱱᱟᱣᱟ ᱟᱨ ᱥᱚᱵᱽᱡᱤ ᱢᱟᱛᱚ ᱵᱮᱱᱟᱜ ᱠᱟᱱ ᱜᱮ ᱢᱤᱫ ᱥᱟᱭᱤᱰ ᱛᱮ, ᱛᱚ ᱵᱟᱱᱟᱨ ᱢᱤᱫ ᱫᱚᱢ ᱛᱮ ᱤᱥᱤᱱᱚᱜᱼᱟ᱾ ᱟᱨ ᱵᱟᱥ ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ ᱜᱮ᱾ ᱟᱜᱟᱨ ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱛᱷᱚᱲᱮ ᱜᱟᱱ ᱦᱚᱸ ᱞᱟᱭᱤᱠ ᱯᱮ, ᱥᱮᱭᱟᱨ ᱯᱮ ᱟᱨ ᱪᱮᱱᱮᱞ ᱨᱮᱯᱮ ᱱᱟᱣᱟ ᱜᱮ ᱠᱷᱟᱡ ᱪᱮᱱᱮᱞ ᱫᱚ ᱥᱟᱵᱥᱠᱨᱟᱭᱤᱵ ᱜᱚᱫ ᱠᱟᱜ ᱯᱮ᱾ ᱛᱚ ᱟᱵᱚ ᱵᱚᱱ ᱧᱟᱯᱟᱢᱟ ᱟᱨ ᱢᱤᱫᱴᱮᱡ ᱱᱟᱣᱟ ᱵᱷᱤᱰᱤᱭᱳ ᱨᱮ᱾ ᱛᱟᱵ ᱛᱟᱠ ᱞᱟᱹᱜᱤᱫ ᱡᱚᱛᱚ ᱦᱚᱲ ᱜᱩᱰ ᱱᱟᱭᱤᱴ᱾ ᱟᱨ ᱞᱟᱦᱟ ᱫᱚ ᱵᱟᱝ, ᱤᱧ ᱦᱚᱸ ᱯᱤᱴᱷᱟᱹ ᱵᱮᱱᱟᱣ ᱵᱟᱹᱧ ᱵᱟᱲᱟᱭ ᱠᱟᱱ ᱛᱟᱦᱮᱸᱜᱼᱟ᱾ ᱛᱚ ᱡᱟᱦᱟᱸᱭ ᱠᱚ ᱟᱜᱟᱨ ᱯᱤᱴᱷᱟᱹ ᱵᱮᱱᱟᱣ ᱠᱷᱚᱱ ᱯᱮ ᱵᱚᱛᱚᱨᱚᱜᱼᱟ ᱵᱟᱝ, ᱛᱚ ᱟᱞᱚ ᱯᱮ ᱵᱚᱛᱚᱨᱚᱜᱼᱟ᱾ ᱱᱚᱣᱟ ᱫᱚ ᱯᱨᱮᱠᱴᱤᱥ ᱯᱨᱮᱠᱴᱤᱥ ᱛᱮᱜᱮ ᱵᱮᱱᱟᱜᱼᱟ᱾ ᱟᱨ ᱞᱟᱦᱟ ᱫᱚ ᱤᱧ ᱦᱚᱸ ᱯᱩᱨᱟᱹ ᱠᱚ ᱮᱜᱮᱨ ᱵᱟᱲᱟᱭᱤᱧ ᱛᱟᱦᱮᱸᱜᱼᱟ, ᱡᱚᱵ ᱵᱟᱹᱧ ᱵᱟᱲᱟᱭ ᱠᱟᱱ ᱛᱟᱦᱮᱸᱜᱼᱟ ᱱᱟᱣᱟ ᱱᱟᱣᱟ᱾ ᱛᱚ ᱱᱮᱛᱟᱨ ᱫᱚ ᱯᱩᱨᱟᱹᱧ ᱮᱠᱥᱯᱟᱨᱴ ᱪᱟᱵᱟᱭᱮᱱᱟ ᱯᱤᱴᱷᱟᱹ ᱵᱮᱱᱟᱣ ᱨᱮ, ᱚᱱᱟᱛᱮ ᱢᱤᱫ ᱜᱷᱟᱹᱲᱤ ᱛᱮ ᱤᱥᱤᱱ ᱜᱚᱫᱚᱜ ᱛᱤᱧ ᱜᱮᱭᱟ᱾ ᱮᱱ ᱨᱮᱦᱚᱸ ᱩᱱᱠᱩ ᱠᱷᱚᱡ ᱫᱚᱧ ᱞᱮᱡᱤ ᱜᱮᱭᱟ, ᱢᱮᱱᱠᱷᱟᱱ ᱯᱤᱴᱷᱟᱹ ᱫᱚ ᱥᱟᱹᱦᱤ ᱥᱟᱞᱟᱢᱚᱛ ᱵᱮᱱᱟᱜ ᱛᱤᱧᱟᱹ᱾ ᱚᱱᱟᱛᱮ ᱟᱜᱟᱨ ᱟᱯᱮ ᱦᱚᱸ ᱯᱤᱴᱷᱟᱹ ᱵᱮᱱᱟᱣ ᱠᱷᱚᱡ ᱯᱮ ᱵᱚᱛᱚᱨᱚᱜᱼᱟ ᱵᱟᱝ, ᱛᱚ ᱟᱞᱚ ᱯᱮ ᱵᱚᱛᱚᱨᱚᱜᱼᱟ᱾ ᱯᱟᱹᱦᱞᱮ ᱫᱚ ᱮᱭᱥᱮ ᱜᱮ ᱪᱟᱞᱟᱜ ᱜᱮᱭᱟ, ᱢᱮᱱᱠᱷᱟᱱ ᱵᱟᱫᱽ ᱨᱮᱫᱚ ᱟᱯᱮ ᱦᱚᱸᱯᱮ ᱮᱠᱥᱯᱟᱨᱴ ᱯᱮ ᱵᱮᱱᱟᱣ ᱩᱛᱟᱹᱨᱚᱜᱼᱟ᱾